ᱱᱩᱠᱩ ᱫᱚ ᱱᱚᱝᱠᱟ ᱵᱟᱹᱲᱤᱡ ᱵᱷᱟᱥᱟ ᱫᱚ ᱵᱟᱝ, ᱢᱟᱱᱮ, ᱢᱮᱱ ᱫᱚᱨᱠᱟᱨ᱾ ᱟᱨ ᱱᱚᱣᱟ ᱠᱚ ᱢᱮᱱ ᱞᱮᱠᱷᱟᱱ ᱟᱹᱰᱤ ᱠᱷᱟᱨᱟᱯ ᱦᱩᱭᱩᱜ ᱠᱟᱱᱟ᱾ ᱟᱨ ᱱᱩᱠᱩ ᱫᱚ ᱵᱟᱠᱚ ᱴᱷᱤᱠᱟᱹ ᱫᱟᱲᱮᱭᱟᱜ ᱠᱟᱱᱟ, ᱟᱠᱚᱣᱟᱜ ᱱᱤᱡᱮᱨᱟᱜ ᱞᱟᱡ ᱟᱹᱥᱩᱞ ᱠᱷᱟᱹᱛᱤᱨ ᱱᱚᱝᱠᱟ ᱵᱟᱹᱲᱤᱡ ᱵᱷᱟᱥᱟ ᱛᱮ ᱟᱠᱚᱣᱟᱜ ᱪᱮᱱᱮᱞ ᱠᱚ ᱪᱟᱹᱞᱩᱭᱮᱫᱼᱟ᱾ ᱟᱹᱞᱤᱧ ᱫᱚ ᱢᱟᱱ ᱢᱚᱱᱳᱨᱚᱧᱡᱚᱱ ᱢᱩᱨᱢᱩ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱱᱚᱣᱟ ᱢᱩᱬᱩᱫ ᱛᱟᱞᱢᱟ ᱳᱰᱤᱥᱟ ᱨᱮᱱᱟᱝ ᱨᱟᱭᱨᱚᱝᱯᱩᱨ ᱨᱮᱱ ᱯᱟᱨᱥᱮᱛ᱾ ᱟᱪᱪᱷᱟ, ᱱᱚᱜᱼᱚᱭ ᱡᱮ ᱵᱟᱹᱲᱤᱡ ᱵᱟᱹᱲᱤᱡ ᱵᱷᱟᱥᱟ ᱠᱚ ᱢᱮᱱᱮᱫᱼᱟ ᱥᱳᱥᱟᱞ ᱢᱤᱰᱤᱭᱟ ᱠᱚᱨᱮ, ᱯᱟᱵᱽᱞᱤᱠᱞᱤ ᱡᱟᱦᱟᱸ ᱠᱚ ᱢᱮᱱᱮᱫᱼᱟ, ᱡᱟᱦᱟᱸ ᱱᱚᱣᱟ ᱡᱟᱦᱟᱸ ᱦᱟᱯᱮᱱ ᱫᱤᱱ ᱨᱮᱱ ᱡᱟᱦᱟᱸ ᱟᱵᱚᱨᱮᱱ ᱜᱤᱫᱟᱹᱨ ᱯᱤᱫᱟᱹᱨ ᱠᱚ ᱦᱟᱸᱜ ᱢᱮᱱᱟᱜ ᱠᱚᱣᱟ ᱛᱟᱵᱚ, ᱦᱟᱯᱮᱱ ᱫᱤᱱ ᱨᱮ ᱱᱚᱣᱟ ᱫᱚ ᱟᱹᱰᱤ ᱢᱟᱨᱟᱝ, ᱢᱟᱱᱮ, ᱵᱟᱹᱲᱤᱡ ᱡᱤᱱᱤᱥ ᱠᱟᱱᱟ ᱱᱩᱠᱩ ᱞᱟᱹᱜᱤᱫ ᱫᱚ᱾ ᱟᱨ ᱱᱚᱣᱟ ᱫᱚ ᱟᱹᱰᱤ ᱢᱟᱨᱟᱝ, ᱢᱟᱱᱮ, ᱵᱷᱩᱞ ᱠᱟᱱᱟ᱾ ᱱᱩᱠᱩ ᱫᱚ ᱱᱚᱝᱠᱟ ᱵᱟᱹᱲᱤᱡ ᱵᱷᱟᱥᱟ ᱫᱚ ᱵᱟᱝ, ᱢᱟᱱᱮ, ᱢᱮᱱ ᱫᱚᱨᱠᱟᱨ᱾ ᱟᱨ ᱱᱚᱣᱟ ᱠᱚ ᱢᱮᱱ ᱞᱮᱠᱷᱟᱱ ᱟᱹᱰᱤ ᱠᱷᱟᱨᱟᱯ ᱦᱩᱭᱩᱜ ᱠᱟᱱᱟ᱾ ᱟᱨ ᱱᱩᱠᱩ ᱫᱚ ᱵᱟᱠᱚ ᱴᱷᱤᱠᱟᱹ ᱫᱟᱲᱮᱭᱟᱜ ᱠᱟᱱᱟ, ᱟᱠᱚᱣᱟᱜ ᱱᱤᱡᱮᱨᱟᱜ ᱞᱟᱡ ᱟᱹᱥᱩᱞ ᱠᱷᱟᱹᱛᱤᱨ ᱱᱚᱝᱠᱟ ᱵᱟᱹᱲᱤᱡ ᱵᱷᱟᱥᱟ ᱛᱮ ᱟᱠᱚᱣᱟᱜ ᱪᱮᱱᱮᱞ ᱠᱚ ᱪᱟᱹᱞᱩᱭᱮᱫᱼᱟ᱾ ᱟᱨ ᱱᱚᱣᱟ ᱠᱚᱫᱚ ᱦᱟᱸᱜ ᱟᱥᱮᱠᱟ ᱯᱟᱦᱴᱟ ᱥᱮᱱ ᱠᱷᱚᱱ ᱫᱚ ᱟᱹᱰᱤ ᱟᱹᱰᱤ ᱜᱮ ᱵᱤᱨᱳᱫᱷ ᱦᱩᱭᱩᱜᱼᱟ᱾ ᱟᱪᱪᱷᱟ, ᱱᱩᱠᱩ ᱡᱚ ᱵᱟᱹᱲᱤᱡ ᱵᱷᱟᱥᱟ ᱠᱚ ᱤᱭᱩᱡᱮᱜᱼᱟ ᱟᱨ ᱢᱟᱱᱮ ᱞᱟᱡᱟᱣ ᱯᱟᱲᱟ ᱠᱟᱛᱷᱟ ᱠᱚᱦᱚᱸ ᱠᱚ ᱨᱚᱲ ᱩᱛᱟᱹᱨᱮᱫ ᱜᱮᱭᱟ᱾ ᱱᱩᱠᱩ ᱡᱟᱦᱟᱸ ᱛᱤᱱᱟᱹᱜ ᱱᱟᱦᱟᱜ ᱨᱳᱥᱴᱟᱨ ᱵᱷᱤᱛᱤᱨ ᱨᱮᱜᱮ ᱱᱚᱝᱠᱟ ᱧᱮᱞᱚᱜ ᱠᱟᱱᱟ, ᱠᱚᱲᱟ ᱦᱚᱸ ᱟᱨ ᱠᱩᱲᱤ ᱦᱚᱸ, ᱱᱩᱠᱩ ᱪᱮᱫ ᱵᱚᱱ ᱢᱮᱛᱟ ᱠᱚᱣᱟ ᱨᱳᱥᱴᱟᱨ? ᱱᱩᱠᱩ ᱢᱤᱫᱴᱤᱡ ᱠᱟᱛᱷᱟ ᱞᱤᱧ ᱢᱮᱛᱟ ᱠᱚᱣᱟ, ᱦᱚᱸ ᱴᱷᱤᱠ ᱜᱮᱭᱟ, ᱢᱤᱫᱴᱤᱡ ᱤᱭᱩᱴᱩᱵᱽ ᱪᱮᱱᱮᱞ ᱠᱷᱩᱞᱟᱹᱣ ᱠᱟᱛᱮ ᱱᱤᱡᱮᱨᱟᱜ ᱵᱮᱯᱟᱨ ᱡᱩᱫᱤ ᱥᱟᱱᱟᱭᱮᱫ ᱵᱚᱱᱟ, ᱟᱹᱥᱩᱞᱚᱜ ᱢᱤᱫᱴᱤᱡ ᱯᱚᱱᱛᱷᱟ ᱵᱚᱱ ᱧᱮᱞ ᱟᱠᱟᱫᱼᱟ, ᱦᱚᱸ ᱴᱷᱤᱠ ᱜᱮᱭᱟ, ᱱᱟᱯᱟᱭ ᱜᱮᱭᱟ᱾ ᱟᱫᱚ ᱚᱱᱠᱟᱱ ᱡᱤᱱᱤᱥ ᱟᱲᱟᱜᱽ ᱢᱟ, ᱡᱟᱦᱟᱸ ᱪᱮ ᱥᱚᱢᱟᱡᱽ ᱨᱮ ᱠᱷᱟᱨᱟᱯ ᱩᱭᱦᱟᱹᱨ ᱟᱞᱚ ᱦᱤᱡᱩᱜ ᱢᱟ, ᱥᱚᱢᱟᱡᱽ ᱨᱮ ᱟᱵᱚᱨᱮᱱ ᱜᱤᱫᱽᱨᱟᱹ ᱠᱚᱣᱟᱜ ᱪᱮᱛᱟᱱ ᱨᱮ ᱠᱷᱟᱨᱟᱯ ᱡᱤᱱᱤᱥ ᱟᱞᱚ ᱵᱚᱞᱚᱱ ᱢᱟ᱾ ᱪᱤᱠᱟᱹᱛᱮ ᱩᱱᱠᱩ ᱜᱮ ᱟᱵᱚᱣᱟᱜ ᱥᱚᱢᱟᱡᱽ ᱠᱚ ᱵᱮᱨᱮᱫ ᱫᱚᱦᱚᱭᱟ ᱟᱨ ᱩᱱᱠᱩ ᱜᱮ ᱦᱟᱸᱜ ᱠᱚ ᱦᱤᱡᱩᱜ ᱠᱟᱱ ᱫᱤᱱ ᱨᱮᱠᱚ ᱩᱛᱱᱟᱹᱣᱟ᱾ ᱛᱚ ᱚᱱᱟ ᱦᱤᱥᱟᱹᱵ ᱛᱮ ᱟᱵᱚ ᱡᱩᱫᱤ ᱠᱷᱟᱨᱟᱯ ᱵᱷᱟᱥᱟ ᱚᱸᱰᱮ ᱢᱮᱱ ᱠᱟᱛᱮ ᱟᱵᱚᱣᱟᱜ ᱪᱮᱱᱮᱞ ᱪᱟᱹᱞᱩᱜ ᱢᱟ, ᱚᱱᱟ ᱜᱮᱵᱚ ᱨᱤᱠᱟᱹᱭᱟ, ᱮᱱᱠᱷᱟᱱ ᱱᱚᱣᱟ ᱫᱚ ᱟᱹᱰᱤ ᱢᱟᱨᱟᱝ, ᱢᱟᱱᱮ, ᱠᱷᱟᱨᱟᱯ ᱦᱩᱭᱩᱜ ᱠᱟᱱᱟ᱾ ᱟᱨ ᱱᱚᱣᱟ ᱠᱚᱫᱚ ᱱᱚᱣᱟ ᱥᱮᱢᱞᱮᱫ ᱫᱚ ᱟᱹᱰᱤ ᱡᱳᱨᱮ ᱵᱤᱨᱳᱫᱷᱮᱜᱼᱟ᱾ ᱟᱪᱪᱷᱟ, ᱟᱵᱚᱣᱟᱜ ᱟᱲᱟᱝ ᱫᱚ ᱫᱷᱚᱨᱚᱢ ᱟᱲᱟᱝ ᱠᱟᱱᱟ ᱢᱮᱱᱛᱮ ᱠᱚ ᱢᱮᱱᱟ᱾ ᱟᱵᱚᱣᱟᱜ ᱟᱲᱟᱝ ᱫᱚ ᱫᱷᱚᱨᱚᱢ ᱟᱲᱟᱝ ᱦᱚᱸ ᱟᱨ ᱵᱚᱸᱜᱟ ᱟᱲᱟᱝ ᱦᱚᱸ ᱠᱟᱱᱟ᱾ ᱟᱵᱚ ᱱᱚᱣᱟ ᱟᱲᱟᱝ ᱫᱚ, ᱟᱵᱚ ᱢᱟ ᱟᱹᱫᱤᱵᱟᱹᱥᱤ ᱠᱚ ᱡᱟᱦᱟᱸ ᱟᱵᱚ ᱦᱟᱸᱜ ᱵᱤᱥᱮᱥ ᱠᱟᱛᱮ ᱥᱟᱱᱛᱟᱲ ᱥᱚᱢᱟᱡᱽ ᱨᱤᱱ, ᱟᱵᱚ ᱫᱚ ᱯᱤᱞᱪᱩ ᱟᱭᱳ ᱯᱤᱞᱪᱩ ᱵᱟᱵᱟ ᱨᱤᱱ ᱜᱟᱬᱟ ᱠᱟᱱᱟ ᱵᱚᱱ᱾ ᱟᱹᱠᱤᱱᱟᱜ, ᱟᱵᱚᱣᱟᱜ ᱡᱟᱦᱟᱸ ᱟᱲᱟᱝ ᱫᱚ, ᱱᱚᱣᱟ ᱫᱚ ᱟᱵᱚᱣᱟᱜ ᱫᱚ ᱡᱟᱱᱟᱢ ᱟᱲᱟᱝ ᱠᱟᱱᱟ ᱱᱚᱣᱟ ᱫᱚ᱾ ᱮᱴᱟᱜ ᱦᱚᱲᱟᱜ ᱟᱲᱟᱝ ᱫᱚ ᱢᱮᱱᱟ ᱠᱚ ᱟᱭᱳ ᱟᱲᱟᱝ ᱠᱚ ᱢᱮᱱᱟ, ᱟᱵᱚᱣᱟᱜ ᱫᱚ ᱡᱟᱱᱟᱢ ᱟᱲᱟᱝ ᱠᱟᱱᱟ᱾ ᱟᱵᱚ ᱫᱚ ᱢᱟᱱᱮ ᱵᱚᱸᱜᱟ ᱵᱩᱨᱩ ᱠᱚᱣᱟᱜ ᱟᱲᱟᱝ ᱠᱟᱱᱟ᱾ ᱟᱨ ᱚᱱᱟ ᱤᱫᱤ ᱠᱟᱛᱮ ᱱᱚᱣᱟ ᱫᱚ ᱫᱷᱚᱨᱚᱢ ᱟᱲᱟᱝ ᱠᱟᱱᱟ᱾ ᱟᱨ ᱱᱚᱣᱟ ᱫᱷᱚᱨᱚᱢ ᱟᱲᱟᱝ ᱨᱮ ᱟᱵᱚ ᱡᱩᱫᱤ ᱵᱟᱹᱲᱤᱡ ᱟᱲᱟᱝ ᱵᱚ ᱢᱮᱱᱟ, ᱮᱱᱠᱷᱟᱱ ᱱᱚᱣᱟ ᱫᱚ ᱱᱤᱡᱮᱨᱟᱜ ᱜᱮ ᱵᱟᱹᱲᱤᱡᱚᱜᱼᱟ᱾ ᱱᱤᱛ ᱩᱱᱠᱩ ᱵᱟᱠᱚ ᱴᱷᱤᱠᱟᱹ ᱫᱟᱲᱮᱭᱟᱜ ᱠᱟᱱᱟ, ᱡᱟᱦᱟᱸ ᱜᱮ ᱦᱟᱸᱜ ᱟᱵᱚ ᱤᱭᱩᱴᱩᱵᱽ ᱪᱮᱱᱮᱞ ᱠᱚᱠᱚ ᱠᱷᱩᱞᱟᱹᱣ ᱟᱠᱟᱫᱼᱟ, ᱡᱮ ᱱᱚᱣᱟ ᱤᱫᱤ ᱠᱟᱛᱮ ᱟᱠᱚ ᱫᱚ ᱢᱚᱡᱟ ᱠᱚ ᱩᱴᱷᱟᱹᱣᱮᱫᱼᱟ, ᱯᱩᱭᱥᱟᱹ, ᱵᱟᱨ ᱯᱩᱭᱥᱟᱹ ᱢᱤᱫ ᱠᱟᱹᱣᱰᱤ ᱠᱚ ᱠᱟᱢᱟᱣᱮᱫᱼᱟ᱾ ᱛᱚ ᱚᱱᱟ ᱠᱷᱚᱱ ᱢᱟᱨᱟᱝ ᱡᱤᱱᱤᱥ ᱦᱩᱭᱩᱜ ᱠᱟᱱᱟ, ᱴᱷᱤᱠ ᱜᱮᱭᱟ, ᱟᱯᱮ ᱠᱚᱨᱟᱣ ᱯᱮ, ᱚᱱᱟ ᱫᱚ ᱢᱟᱱᱟ ᱫᱚ ᱵᱟᱝ ᱠᱟᱱᱟ᱾ ᱟᱫᱚ ᱵᱷᱟᱥᱟ ᱫᱚ ᱚᱱᱟ ᱨᱮᱱᱟᱜ ᱥᱚᱝᱡᱚᱢᱚᱛᱟ ᱫᱚᱨᱠᱟᱨ ᱠᱟᱱᱟ, ᱟᱨ ᱱᱤᱦᱟᱹᱛᱤ ᱵᱮᱥ ᱵᱷᱟᱥᱟ ᱜᱮ ᱢᱟᱱᱮ ᱵᱮᱵᱚᱦᱟᱨ ᱠᱟᱛᱮ ᱚᱱᱟ ᱫᱚ ᱟᱯᱮᱭᱟᱜ ᱡᱤᱱᱤᱥ ᱦᱚᱸ ᱠᱟᱨᱵᱟᱨ ᱠᱷᱟᱱ ᱠᱟᱨᱵᱟᱨ ᱯᱮ, ᱪᱮᱫ ᱚᱥᱩᱵᱤᱫᱷᱟ ᱵᱟᱝ ᱠᱟᱱᱟ᱾ ᱟᱫᱚ ᱠᱷᱟᱨᱟᱯ ᱵᱷᱟᱥᱟ ᱢᱮᱱ ᱞᱮᱠᱷᱟᱱ ᱫᱚ ᱱᱚᱣᱟ ᱫᱚ ᱜᱤᱫᱟᱹᱨ ᱯᱤᱫᱟᱹᱨ ᱠᱚ ᱪᱮᱛᱟᱱ ᱨᱮ ᱟᱹᱰᱤ ᱠᱷᱟᱨᱟᱯ ᱦᱩᱭᱩᱜᱼᱟ᱾ ᱟᱨ ᱚᱱᱠᱟᱱ ᱠᱷᱟᱱ ᱫᱚ ᱟᱞᱮ ᱵᱤᱨᱳᱫᱷ ᱟᱞᱮ, ᱟᱨ ᱚᱱᱟ ᱪᱮᱱᱮᱞ ᱵᱚᱱᱫ ᱞᱟᱹᱜᱤᱫ ᱦᱚᱸ ᱟᱞᱮ ᱢᱟᱱᱮ ᱠᱟᱨᱡᱟᱱᱩᱥᱴᱷᱟᱱ ᱞᱮ ᱤᱫᱤᱭᱟ᱾ ᱟᱪᱪᱷᱟ, ᱱᱚᱜᱼᱚᱭ ᱡᱮ ᱟᱵᱚ ᱦᱚᱸ ᱜᱤᱫᱽᱨᱟᱹ ᱠᱚ ᱱᱚᱣᱟ ᱞᱚᱠᱰᱟᱣᱩᱱ ᱨᱮ ᱢᱳᱵᱟᱭᱤᱞ ᱠᱚᱵᱚ ᱠᱤᱨᱤᱧᱟᱫ ᱠᱚᱣᱟ, ᱩᱱᱠᱩ ᱨᱮᱱ ᱜᱟᱨᱰᱤᱭᱟᱱ ᱠᱚᱦᱚᱸ ᱪᱮᱫ ᱵᱚᱱ ᱢᱮᱛᱟ ᱠᱚᱣᱟ? ᱜᱟᱨᱰᱤᱭᱟᱱ ᱱᱚᱣᱟ ᱞᱤᱧ ᱢᱮᱛᱟ ᱠᱚᱣᱟ, ᱟᱭᱳ ᱟᱨ ᱵᱟᱵᱟ ᱜᱮ ᱜᱤᱫᱽᱨᱟᱹ ᱨᱤᱱ ᱢᱟᱨᱟᱝ ᱢᱟᱪᱮᱫ᱾ ᱚᱞ ᱤᱛᱩᱱ ᱟᱥᱲᱟ ᱪᱟᱞᱟᱜ ᱢᱟᱲᱟᱝ ᱨᱮ, ᱡᱚᱠᱷᱚᱱ ᱚᱲᱟᱜ ᱨᱮ ᱩᱱᱤ ᱟᱡ ᱚᱞ ᱤᱛᱩᱱ ᱟᱥᱲᱟ ᱪᱟᱞᱟᱜ ᱢᱟᱲᱟᱝ ᱨᱮ ᱟᱡ ᱮ ᱥᱟᱡᱟᱣ ᱥᱟᱯᱲᱟᱣᱟᱭ, ᱚᱱᱟ ᱫᱚ ᱟᱭᱳᱼᱵᱟᱵᱟ ᱛᱤᱠᱤᱱᱟᱜ ᱢᱟᱱᱮ ᱟᱪᱟᱨ ᱵᱮᱵᱚᱦᱟᱨ ᱟᱨ ᱟᱭᱳᱼᱵᱟᱵᱟ ᱛᱤᱠᱤᱱᱟᱜ ᱛᱟᱲᱟᱢ ᱦᱚᱨ ᱰᱟᱦᱟᱨ ᱜᱮ ᱟᱡ ᱫᱚᱭ ᱯᱟᱸᱡᱟᱭᱟ᱾ ᱚᱱᱟᱛᱮ ᱟᱭᱳᱼᱵᱟᱵᱟ ᱠᱚᱴᱷᱮᱱ ᱱᱤᱱᱟᱹᱜ ᱞᱤᱧ ᱱᱮᱦᱚᱨ ᱟᱠᱚᱣᱟ ᱡᱮ ᱟᱵᱚ ᱜᱤᱫᱽᱨᱟᱹ ᱡᱚᱛᱚᱣᱟᱜ ᱜᱮᱵᱚ ᱡᱚᱜᱟᱲ ᱟᱠᱚᱣᱟ᱾ ᱪᱤᱠᱟᱹᱛᱮ ᱱᱤᱛᱚᱜ ᱡᱩᱜᱽ ᱦᱚᱸ ᱵᱚᱫᱚᱞ ᱟᱠᱟᱱᱟ, ᱡᱩᱜᱽ ᱤᱫᱤ ᱠᱟᱛᱮ ᱟᱵᱚ ᱛᱟᱲᱟᱢ ᱦᱚᱸ ᱦᱩᱭ ᱟᱵᱚᱱᱟ᱾ ᱛᱚ ᱚᱱᱟ ᱨᱮᱱᱟᱝ ᱠᱷᱟᱨᱟᱯ ᱟᱨ ᱵᱮᱥ ᱡᱟᱦᱟᱱᱟᱜ ᱜᱮᱵᱚ ᱡᱚᱜᱟᱲᱟᱭ, ᱚᱱᱟ ᱨᱮᱱᱟᱜ ᱠᱷᱟᱨᱟᱯ ᱪᱮᱫ ᱠᱟᱱᱟ ᱟᱨ ᱚᱱᱟ ᱨᱮᱱᱟᱜ ᱵᱮᱥ ᱪᱮᱫ ᱠᱟᱱᱟ, ᱵᱩᱜᱤᱭᱟᱜ ᱪᱮᱫ ᱠᱟᱱᱟ, ᱠᱷᱟᱨᱟᱯᱟᱜ ᱪᱮᱫ ᱠᱟᱱᱟ, ᱚᱱᱟ ᱜᱤᱫᱽᱨᱟᱹ ᱯᱩᱥᱴᱟᱹᱣ ᱥᱟᱺᱦᱤᱡ ᱵᱩᱡᱷᱟᱹᱣ ᱠᱟᱛᱮ ᱩᱱᱠᱩ ᱫᱚᱵᱚ ᱞᱟᱹᱭ ᱟᱠᱚᱣᱟ, ᱵᱟᱹᱵᱩ ᱪᱮ ᱢᱟᱹᱭ ᱨᱮ, ᱱᱚᱣᱟ ᱫᱚ ᱠᱷᱟᱨᱟᱯ ᱜᱮᱭᱟ ᱟᱨ ᱱᱚᱣᱟ ᱫᱚ ᱵᱩᱜᱤᱭᱟᱜ ᱠᱟᱱᱟ ᱟᱨ ᱵᱟᱠᱷᱟᱱ ᱱᱚᱣᱟ ᱫᱚ ᱵᱟᱹᱲᱤᱡᱟᱜ ᱠᱟᱱᱟ᱾ ᱮᱱ ᱮᱱᱟᱝ ᱩᱱᱤ ᱴᱷᱤᱠᱟᱹ ᱫᱟᱲᱮᱭᱟᱜᱼᱟᱭ᱾ ᱚᱱᱟ ᱵᱷᱤᱛᱨᱤ ᱨᱮᱦᱚᱸ ᱡᱟᱦᱟᱱᱟᱜ ᱜᱮᱵᱚ ᱡᱚᱜᱟᱲᱟᱭ ᱠᱟᱱ, ᱚᱱᱟ ᱵᱷᱤᱛᱨᱤ ᱨᱮ ᱠᱤᱪᱷᱩ ᱠᱷᱟᱨᱟᱯᱟᱜ ᱦᱚᱸ ᱢᱮᱱᱟᱜᱼᱟ, ᱠᱤᱪᱷᱩ ᱵᱮᱥᱟᱜ ᱦᱚᱸ ᱛᱟᱦᱮᱱᱟ᱾ ᱚᱱᱟᱛᱮ ᱵᱤᱥᱮᱥ ᱠᱟᱛᱮ ᱱᱚᱣᱟ ᱢᱳᱵᱟᱭᱤᱞ, ᱛᱚ ᱱᱚᱣᱟ ᱢᱳᱵᱟᱭᱤᱞ ᱨᱮ ᱟᱹᱰᱤ ᱵᱷᱟᱹᱜᱤ ᱡᱤᱱᱤᱥ ᱦᱚᱸ ᱢᱮᱱᱟᱜᱼᱟ᱾ ᱜᱤᱫᱽᱨᱟᱹ ᱚᱱᱟ ᱚᱠᱟ ᱫᱚ ᱵᱷᱟᱹᱜᱤ ᱡᱤᱱᱤᱥ ᱠᱟᱱᱟ, ᱩᱱᱤ ᱢᱟ ᱵᱟᱭ ᱥᱟᱞᱟ ᱵᱟᱪᱷᱟᱣ ᱫᱟᱲᱮᱭᱟᱜᱼᱟ᱾ ᱚᱱᱟ ᱫᱚ ᱟᱵᱚᱣᱟᱜ ᱡᱮ ᱡᱚᱠᱷᱚᱱ ᱟᱵᱚ ᱟᱭᱳ ᱟᱠᱟᱱᱟ ᱵᱚ, ᱵᱟᱵᱟ ᱟᱠᱟᱱᱟ ᱵᱚ, ᱟᱡ ᱦᱚᱸ ᱢᱤᱫ ᱫᱤᱱ ᱟᱵᱚ ᱞᱮᱠᱟᱭ ᱟᱭᱳ ᱵᱟᱵᱟᱜᱼᱟ᱾ ᱛᱚ ᱟᱡ ᱪᱮᱫ ᱞᱮᱠᱟᱨᱮ ᱢᱟᱱᱮ ᱪᱮᱨᱦᱟ ᱥᱟᱺᱦᱤᱡ ᱦᱚᱨ ᱰᱟᱦᱟᱨᱮ ᱧᱟᱢᱟ ᱟᱨ ᱪᱮᱨᱦᱟ ᱥᱟᱺᱦᱤᱡ ᱦᱚᱲᱮ ᱵᱮᱱᱟᱣᱟ, ᱚᱱᱟ ᱟᱵᱚ ᱡᱟᱦᱟᱸ ᱞᱮᱠᱟ ᱵᱚ ᱡᱚᱛᱚᱱᱮᱭᱟ, ᱟᱵᱚ ᱡᱟᱦᱟᱸ ᱞᱮᱠᱟ ᱵᱚ ᱥᱮᱪᱮᱫ ᱵᱚ ᱮᱢᱟᱭᱟ, ᱚᱱᱟ ᱞᱮᱠᱟᱛᱮ ᱟᱡ ᱮ ᱵᱮᱱᱟᱜᱼᱟ᱾ ᱚᱱᱟ ᱤᱫᱤ ᱠᱟᱛᱮ ᱟᱭᱳ ᱵᱟᱵᱟ ᱠᱚᱴᱷᱮᱱ ᱟᱹᱰᱤ ᱟᱹᱰᱤ ᱱᱮᱦᱚᱨ ᱦᱚᱸ, ᱢᱳᱵᱟᱭᱤᱞ ᱥᱮᱴ ᱠᱚ ᱮᱢᱟ ᱠᱚᱜᱮ, ᱟᱫᱚ ᱚᱱᱟ ᱨᱮᱱᱟᱝ ᱵᱩᱜᱤ ᱟᱨ ᱵᱟᱹᱲᱤᱡ ᱡᱤᱱᱤᱥ ᱦᱚᱸ ᱜᱤᱫᱟᱹᱨ ᱯᱤᱫᱟᱹᱨ ᱵᱚ ᱞᱟᱹᱭ ᱪᱮᱫ ᱟᱠᱚ ᱢᱟ᱾ ᱟᱹᱰᱤ ᱟᱹᱰᱤ ᱥᱟᱨᱦᱟᱣ᱾ ᱡᱚᱦᱟᱨ ᱜᱮ᱾